ᱟᱫᱚ ᱫᱮᱞᱟ ᱵᱚᱱ ᱚᱱᱟ ᱵᱟᱠᱷᱮᱬ ᱜᱮᱵᱚᱱ ᱟᱸᱡᱚᱢ ᱞᱮᱜᱮ᱾ ᱟᱫᱚ ᱯᱩᱭᱞᱩ ᱫᱚ ᱱᱟᱦᱟᱜ ᱢᱟᱨᱟᱝ ᱵᱩᱨᱩ ᱱᱟᱦᱟᱜ ᱮ ᱵᱟᱠᱷᱮᱬᱮᱭᱟ ᱱᱟᱦᱟᱜ᱾ ᱱᱚᱝᱠᱟ ᱱᱟᱦᱟᱜ ᱮ ᱵᱟᱠᱷᱮᱬᱟ, ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱ ᱫᱚ ᱛᱮᱦᱱᱟᱱ ᱧᱩᱛᱩᱢ ᱛᱮᱞᱮ ᱩᱢᱩᱜ ᱠᱟᱱ ᱞᱮ, ᱱᱟᱲᱠᱟᱜ ᱠᱟᱱ ᱞᱮ, ᱟᱢ ᱦᱚᱸ ᱩᱢ ᱠᱚᱜ ᱱᱟᱲᱠᱟ ᱠᱚᱜ ᱟᱢ᱾ ᱟᱨ ᱜᱚᱡ ᱟᱠᱟᱱ ᱵᱩᱨᱩ ᱟᱠᱟᱱ ᱩᱱᱤ ᱦᱚᱸ ᱟᱹᱭᱩᱨ ᱛᱟᱨᱟ ᱥᱩᱛᱩᱜ ᱛᱟᱨᱟ ᱠᱟᱭᱟᱢ ᱱᱟᱦᱟᱜ᱾ ᱱᱚᱝᱠᱟ ᱱᱟᱦᱟᱜ ᱮ ᱵᱟᱠᱷᱮᱬᱟ᱾ ᱤᱱᱟᱹ ᱛᱟᱭᱚᱢ ᱫᱚ ᱚᱲᱟᱜ ᱦᱟᱯᱲᱟᱢ ᱠᱚ ᱧᱩᱛᱩᱢ ᱛᱮ ᱱᱟᱦᱟᱜ ᱮ ᱵᱚᱸᱜᱟᱭᱟ᱾ ᱱᱚᱝᱠᱟ ᱱᱟᱦᱟᱜ ᱮ ᱵᱟᱠᱷᱮᱬᱟ, ᱡᱚᱦᱟᱨ ᱜᱚᱸᱥᱟᱭ ᱦᱟᱯᱲᱟᱢ ᱠᱚ, ᱱᱮ ᱮᱱ ᱫᱚ ᱛᱮᱦᱱᱟ ᱧᱩᱛᱩᱢ ᱛᱮ ᱩᱢᱩᱜ ᱠᱟᱱ ᱞᱮ, ᱱᱟᱲᱠᱟᱜ ᱠᱟᱱ ᱞᱮ, ᱟᱯᱮ ᱦᱚᱸ ᱩᱢ ᱠᱚᱜ ᱱᱟᱲᱠᱟ ᱠᱚᱜ ᱟᱯᱮ, ᱟᱨ ᱜᱚᱡ ᱟᱠᱟᱱ ᱵᱩᱨᱩ ᱟᱠᱟᱱ ᱩᱱᱤ ᱦᱚᱸ ᱟᱹᱭᱩᱨ ᱛᱟᱨᱟ ᱥᱩᱛᱩᱜ ᱛᱟᱨᱟ ᱠᱟᱭᱟᱯᱮ᱾ ᱚᱱᱠᱟᱱᱟᱜ ᱮ ᱵᱟᱠᱷᱮᱬᱟ᱾ ᱤᱱᱟᱹ ᱛᱟᱭᱚᱢ ᱫᱚ ᱚᱠᱚᱭ ᱱᱟᱦᱟᱜ ᱮ ᱜᱚᱡ ᱟᱠᱟᱱ ᱵᱩᱨᱩ ᱟᱠᱟᱱ ᱩᱱᱤᱭᱟᱜ ᱧᱩᱛᱩᱢ ᱛᱮ ᱱᱟᱦᱟᱜ ᱮ ᱵᱟᱠᱷᱮᱬᱟᱭ ᱱᱟᱦᱟᱜ᱾ ᱱᱚᱝᱠᱟᱭ ᱵᱟᱠᱷᱮᱬ ᱠᱟᱜᱼᱟ ᱱᱟᱦᱟᱜ, ᱡᱚᱦᱟᱨ ᱜᱚᱸᱥᱟᱭ, ᱜᱚᱡ ᱟᱠᱟᱱ ᱵᱩᱨᱩ ᱟᱠᱟᱱ, ᱱᱮ ᱮᱱ ᱫᱚ ᱛᱮᱦᱱᱟᱱ ᱧᱩᱛᱩᱢ ᱛᱮ ᱩᱢᱩᱜ ᱠᱟᱱ ᱞᱮ, ᱱᱟᱲᱠᱟᱜ ᱠᱟᱱ ᱞᱮ, ᱟᱢ ᱦᱚᱸ ᱱᱟᱲᱟ ᱨᱮ ᱥᱟᱹᱢᱩᱫ ᱨᱮ ᱩᱢ ᱠᱚᱜ ᱱᱟᱲᱠᱟ ᱠᱚᱜ ᱟᱢ᱾ ᱚᱱᱠᱟᱱᱟᱜ ᱮ ᱵᱟᱠᱷᱮᱬᱟ᱾ ᱤᱱᱟᱹ ᱛᱟᱭᱚᱢ